ᱚᱠᱟᱛᱮᱢ ᱪᱟᱞᱟᱜ ᱞᱟᱹᱜᱤᱫ? ᱫᱚᱢᱮᱢ ᱥᱚᱛᱚᱜ ᱠᱟᱱᱟ᱾ ᱚᱠᱟᱛᱤᱧ ᱪᱟᱞᱟᱜ ᱠᱟᱱᱟ? ᱵᱟᱰᱟᱭ ᱜᱮᱭᱟᱢ, ᱱᱤᱛᱚᱜ ᱫᱚ ᱤᱧᱟᱹᱜ ᱫᱚ ᱠᱟᱹᱢᱤ ᱨᱮᱭᱟᱜ ᱚᱠᱛᱚ ᱠᱟᱱᱟ᱾ ᱠᱟᱹᱢᱤᱧ ᱪᱟᱞᱟᱜ ᱠᱟᱱᱟ, ᱟᱨ ᱚᱠᱟᱛᱤᱧ ᱪᱟᱞᱟᱜᱼᱟ? ᱚᱱᱟ ᱢᱟᱛᱚᱧ ᱵᱩᱡᱮᱫ ᱜᱮ᱾ ᱤᱧᱤᱧ ᱢᱮᱛᱟᱜ ᱢᱮ ᱛᱟᱦᱮᱱᱟ, ᱟᱢ ᱜᱚ ᱫᱚ ᱱᱚᱣᱟ ᱚᱲᱟᱜ ᱠᱷᱚᱱ ᱩᱰᱩᱠ ᱠᱟᱭ ᱢᱮ, ᱡᱟᱦᱟᱸ ᱥᱮᱫ ᱜᱮ ᱪᱟᱞᱟᱣ ᱦᱚᱪᱚᱣᱟ᱾ ᱜᱚ ᱚᱲᱟᱜ ᱠᱷᱚᱱᱤᱧ ᱩᱰᱩᱝ ᱠᱟᱭᱟ? ᱢᱟᱱᱮ, ᱱᱚᱣᱟ ᱚᱲᱟᱜ ᱠᱷᱚᱱ ᱡᱩᱫᱤ ᱜᱚᱧ ᱩᱰᱩᱝ ᱠᱟᱭᱟ, ᱛᱚᱵᱮ ᱜᱚ ᱫᱚ ᱟᱫᱚ ᱚᱠᱟᱨᱮᱭ ᱛᱟᱦᱮᱱᱟ? ᱤᱧ ᱫᱚ ᱩᱱᱟᱹᱜ ᱠᱤᱪᱷᱩ ᱫᱚ ᱵᱟᱹᱧ ᱵᱟᱲᱟᱭᱟ᱾ ᱤᱧ ᱫᱚ ᱱᱚᱰᱮ ᱫᱚ ᱟᱢ ᱜᱚ ᱡᱚᱛᱚᱱ ᱞᱟᱹᱜᱤᱫ ᱤᱧ ᱦᱮᱡ ᱟᱠᱟᱱᱟ᱾ ᱫᱩᱱᱤᱭᱟᱹ ᱨᱮᱭᱟᱜ ᱨᱩᱣᱟᱹ ᱛᱟᱭ, ᱥᱟᱨᱟᱫᱤᱱ ᱜᱷᱚᱱᱴᱟ ᱜᱷᱚᱱᱴᱟ ᱨᱟᱱ ᱮᱢᱟᱭ ᱢᱮ, ᱦᱟᱱᱟ ᱮᱢᱟᱭ ᱢᱮ, ᱱᱚᱣᱟ ᱮᱢᱟᱭ ᱢᱮ, ᱤᱧ ᱫᱚ ᱟᱢ ᱜᱚ ᱡᱚᱛᱚᱱ ᱫᱚ ᱵᱟᱹᱧ ᱦᱮᱡ ᱟᱠᱟᱱᱟ᱾ ᱦᱮᱸ ᱛᱚ ᱢᱟ ᱴᱷᱤᱠ ᱜᱮᱭᱟ, ᱩᱱᱟᱹᱜ ᱫᱚ ᱟᱞᱚᱢ ᱡᱷᱩᱠᱟᱹᱲᱚᱜᱼᱟ, ᱤᱧ ᱦᱟᱸᱜ ᱤᱧ ᱧᱮᱞ ᱮᱫᱟ ᱪᱮᱫ ᱪᱮᱠᱟ ᱜᱟᱱᱚᱜᱼᱟ᱾ ᱟᱨᱮ ᱜᱚ, ᱟᱢ ᱱᱚᱰᱮ? ᱦᱳᱭ ᱵᱮᱴᱟ, ᱤᱧᱟᱹᱜ ᱨᱟᱱ ᱠᱚᱦᱚᱸ ᱡᱚᱛᱚ ᱪᱟᱵᱟᱣ ᱟᱠᱟᱱ ᱛᱤᱧᱟᱹ᱾ ᱟᱨ ᱡᱟᱦᱟᱸ ᱠᱚᱵᱮᱱ ᱜᱟᱞᱢᱟᱨᱟᱣ ᱠᱮᱜᱼᱟ, ᱡᱚᱛᱚ ᱠᱟᱛᱷᱟ ᱠᱚᱢᱟᱧ ᱟᱸᱡᱚᱢ ᱠᱮᱫ ᱜᱮᱭᱟ᱾ ᱨᱟᱱᱮᱢ ᱟᱹᱜᱩᱣᱟᱹᱧ ᱠᱷᱟᱡ ᱵᱮᱥ ᱠᱚᱜᱼᱟ ᱵᱮᱴᱟ᱾ ᱠᱟᱛᱷᱟ ᱠᱚᱢᱟᱢ ᱟᱸᱡᱚᱢ ᱠᱮᱫ ᱜᱮ ᱜᱚ, ᱛᱚᱵᱮ ᱟᱢ ᱫᱚ ᱟᱫᱚ ᱚᱲᱟᱜ ᱠᱷᱚᱱ ᱫᱚ ᱩᱰᱩᱝ ᱪᱟᱞᱟᱜ ᱢᱮ᱾ ᱫᱤᱱᱟᱹᱢ ᱦᱤᱞᱳᱜ ᱜᱮ ᱱᱚᱣᱟ ᱦᱚᱛᱮᱡ ᱛᱮᱜᱮᱭ ᱡᱷᱚᱜᱽᱲᱟᱧᱟ, ᱫᱤᱱᱟᱹᱢ ᱦᱤᱞᱳᱜ ᱜᱮ ᱦᱟᱱᱟ ᱱᱤᱭᱟᱹᱧ ᱢᱤᱛᱟᱹᱧᱟ᱾ ᱱᱚᱣᱟ ᱚᱥᱟᱱᱛᱤ ᱠᱷᱚᱱ ᱫᱚ ᱟᱢ ᱫᱚ ᱚᱲᱟᱜ ᱠᱷᱚᱱ ᱪᱟᱞᱟᱣ ᱧᱚᱜᱚᱜ ᱢᱮ᱾ ᱩᱱᱟᱹᱜ ᱠᱟᱹᱴᱤᱡ ᱠᱷᱚᱱ ᱤᱧ ᱢᱟᱨᱟᱝ ᱠᱮᱫᱮᱭᱟ ᱟᱨ ᱱᱤᱛ ᱫᱚ ᱤᱧᱨᱮᱱ ᱵᱮᱴᱟ ᱜᱮ ᱞᱟᱜᱟ ᱩᱰᱩᱠᱟᱹᱧ ᱠᱟᱱᱟ᱾ ᱱᱤᱛᱚᱜ ᱫᱚ ᱟᱡ ᱵᱟᱹᱦᱩᱣᱟᱜ ᱠᱟᱛᱷᱟ ᱟᱸᱡᱚᱢ ᱠᱟᱛᱮ ᱱᱤᱛᱚᱜ ᱞᱟᱜᱟ ᱩᱰᱩᱠᱟᱹᱧ ᱠᱟᱱᱟ᱾ ᱛᱤᱱᱟᱹᱜ ᱠᱚᱥᱴᱚ ᱠᱟᱛᱮ ᱤᱧ ᱦᱟᱨᱟ ᱞᱮᱫᱮᱭᱟ, ᱱᱤᱛ ᱫᱚ ᱚᱱᱟ ᱠᱟᱛᱷᱟ ᱠᱚ ᱪᱮᱫ ᱦᱚᱸ ᱵᱟᱭ ᱩᱭᱦᱟᱹᱨᱮᱜᱼᱟ᱾ ᱱᱤᱛᱚᱜ ᱚᱲᱟᱜ ᱠᱷᱚᱱ ᱞᱟᱜᱟ ᱩᱰᱩᱠᱟᱹᱧ ᱠᱟᱱᱟ᱾ ᱟᱡ ᱵᱟᱭ ᱜᱚᱡ ᱮᱱ ᱛᱟᱭᱚᱢ ᱛᱤᱱᱟᱹᱜ ᱠᱚᱥᱴᱚ ᱠᱟᱛᱮ ᱦᱚᱲᱟᱜ ᱚᱲᱟᱜ ᱨᱮ ᱠᱟᱹᱢᱤ ᱠᱟᱛᱮ ᱤᱧ ᱯᱟᱲᱦᱟᱣ ᱦᱚᱪᱚ ᱠᱮᱫᱮᱭᱟ᱾ ᱱᱤᱛᱚᱜ ᱫᱚ ᱪᱟᱹᱠᱨᱤ ᱧᱟᱢ ᱠᱮᱫ ᱠᱷᱟᱱ ᱫᱚ ᱤᱧ ᱜᱮ ᱞᱟᱜᱟ ᱩᱰᱩᱠᱟᱹᱧ ᱠᱟᱱᱟ ᱵᱟᱹᱦᱩᱣᱟᱜ ᱠᱟᱛᱷᱟ ᱛᱮ᱾ ᱠᱟᱹᱴᱤᱡ ᱦᱚᱸ ᱵᱟᱭ ᱩᱭᱦᱟᱹᱨ ᱞᱮᱜᱼᱟ ᱱᱤᱭᱟᱹ ᱵᱚᱭᱮᱥ ᱨᱮ ᱤᱧ ᱜᱚ ᱫᱚ ᱚᱠᱟᱨᱮᱭ ᱛᱟᱦᱮᱱᱟ᱾ ᱦᱮᱸ, ᱡᱟᱦᱟᱸ ᱜᱮ ᱦᱩᱭᱮᱱ, ᱪᱟᱸᱫᱚ ᱵᱚᱸᱜᱟ ᱴᱷᱮᱱ ᱱᱚᱣᱟ ᱜᱤᱧ ᱱᱮᱦᱚᱨᱚᱜᱼᱟ, ᱦᱮ ᱪᱟᱸᱫᱚ ᱵᱚᱸᱜᱟ, ᱤᱧ ᱨᱮᱱ ᱵᱮᱴᱟ ᱫᱚ ᱡᱮᱢᱚᱱ ᱱᱟᱯᱟᱭ ᱨᱮᱜᱮ ᱛᱟᱦᱮᱱ ᱢᱟ᱾ ᱵᱟᱨ ᱯᱮ ᱫᱤᱱ ᱛᱟᱭᱚᱢ᱾ ᱵᱟᱹᱵᱩ ᱟᱡ ᱜᱚ, ᱱᱚᱰᱮ ᱠᱟᱹᱴᱤᱡ ᱦᱮᱡ ᱞᱮᱱ ᱢᱮᱥᱮ᱾ ᱪᱮᱫ ᱪᱤᱠᱟᱹᱭᱮᱱᱟ? ᱟᱢ ᱢᱟ ᱥᱟᱨᱟ ᱠᱷᱚᱱ ᱜᱮ ᱤᱧ ᱜᱮ ᱦᱚᱦᱚ ᱵᱟᱲᱟᱣᱟᱹᱧ᱾ ᱤᱧ ᱫᱚ ᱟᱢ ᱫᱚ ᱥᱟᱨᱟ ᱠᱷᱚᱱ ᱜᱮ ᱦᱚᱦᱚᱣᱟᱹᱧ ᱢᱮ᱾ ᱪᱮᱫ ᱪᱤᱠᱟᱹᱭᱮᱱᱟ? ᱤᱧ ᱢᱚᱡᱽ ᱜᱮ ᱥᱤᱨᱤᱭᱟᱞ ᱤᱧ ᱧᱮᱞᱮᱫ ᱛᱟᱦᱮᱱᱟ᱾ ᱦᱮᱸ, ᱵᱟᱨ ᱯᱮ ᱫᱤᱱ ᱠᱷᱚᱱ ᱤᱧ ᱵᱮᱥ ᱜᱮ ᱵᱟᱹᱧ ᱵᱩᱡᱷᱟᱹᱣᱮᱜᱼᱟ᱾ ᱨᱩᱣᱟᱹ ᱦᱟᱹᱥᱩ ᱢᱤᱫ ᱥᱟᱶ ᱛᱮᱜᱮ ᱧᱟᱢ ᱠᱟᱫᱤᱧᱟ᱾ ᱢᱚᱱᱮ ᱦᱩᱭᱩᱜ ᱠᱟᱱᱟ ᱠᱚᱨᱳᱱᱟ ᱟᱡᱟᱨ ᱪᱚ ᱪᱮᱫ ᱪᱚ ᱧᱟᱢᱤᱧ ᱠᱟᱱ ᱚᱱᱠᱟ ᱜᱮ᱾ ᱵᱟᱨ ᱯᱮ ᱫᱤᱱ ᱠᱷᱚᱱ ᱫᱚ ᱦᱚᱲᱢᱚ ᱟᱹᱰᱤ ᱫᱩᱨᱵᱚᱞᱤᱧ ᱵᱩᱡᱮᱜᱼᱟ᱾ ᱰᱟᱠᱛᱚᱨ ᱚᱲᱟᱜ ᱤᱧ ᱥᱮᱱᱚᱜᱼᱟ ᱪᱮᱫ ᱞᱮᱠᱟᱨᱮ, ᱚᱱᱠᱟ ᱦᱚᱸ ᱫᱟᱲᱮ ᱵᱟᱹᱧ ᱵᱩᱡᱷᱟᱹᱣᱮᱜᱼᱟ᱾ ᱪᱮᱫ ᱞᱮᱠᱟᱨᱤᱧ ᱥᱮᱱᱚᱜᱼᱟ? ᱤᱧ ᱫᱩᱧ ᱢᱮᱱᱮᱫ ᱛᱟᱦᱮᱱᱟ, ᱟᱢ ᱜᱮ ᱠᱟᱹᱴᱤᱡ ᱰᱟᱠᱛᱚᱨ ᱚᱲᱟᱜ ᱮᱢ ᱤᱫᱤ ᱠᱤᱧᱟᱹ᱾ ᱵᱟᱝ ᱵᱟᱵᱟ, ᱟᱢ ᱥᱟᱞᱟᱜ ᱫᱚ ᱤᱧ ᱫᱚ ᱵᱟᱹᱧ ᱪᱟᱞᱟᱜᱼᱟ᱾ ᱟᱢ ᱫᱚ ᱠᱚᱨᱳᱱᱟ ᱠᱚ ᱧᱟᱢᱮᱫ ᱢᱮᱭᱟ, ᱜᱚᱡ ᱠᱷᱟᱡ ᱜᱚᱡᱚᱜ ᱢᱮ, ᱞᱚᱦᱚᱢ ᱠᱷᱟᱡ ᱞᱚᱦᱚᱢᱚᱜ ᱢᱮ᱾ ᱤᱧ ᱫᱚ ᱟᱢ ᱥᱟᱞᱟᱜ ᱫᱚ ᱵᱟᱹᱧ ᱪᱟᱞᱟᱜᱼᱟ᱾ ᱪᱟᱞᱟᱣ ᱠᱷᱟᱡ ᱪᱟᱞᱟᱣ ᱚᱰᱚᱜ ᱢᱮ ᱟᱢ ᱫᱚ, ᱤᱧ ᱫᱚ ᱵᱟᱹᱧ ᱪᱟᱞᱟᱜᱼᱟ ᱟᱢ ᱥᱟᱞᱟᱜ ᱫᱚ᱾ ᱤᱧ ᱫᱚ ᱜᱚ ᱵᱟᱵᱟ ᱚᱲᱟᱜ ᱤᱧ ᱪᱟᱞᱟᱜ ᱠᱟᱱᱟ, ᱟᱢ ᱫᱚ ᱛᱟᱦᱮᱸ ᱠᱷᱟᱡ ᱛᱟᱦᱮᱱ ᱢᱮ, ᱜᱚᱡ ᱠᱷᱟᱡ ᱜᱚᱡᱚᱜ ᱢᱮ᱾ ᱟᱥᱟ ᱡᱤᱭᱚᱱ ᱨᱮᱱᱟᱜ ᱠᱩᱠᱢᱩ ᱛᱤᱥ ᱦᱚᱸ ᱵᱟᱝᱜᱮ ᱯᱩᱨᱟᱹᱜᱼᱟ᱾ ᱵᱟᱵᱚᱱ ᱵᱷᱮᱜᱟᱨᱚᱜᱼᱟ᱾ ᱦᱟᱭ ᱨᱮ, ᱡᱟᱦᱟᱸᱭ ᱦᱚᱛᱮᱡ ᱛᱮ ᱤᱧ ᱩᱱᱟᱹᱜ ᱠᱤᱪᱷᱩᱧ ᱠᱚᱨᱟᱣ ᱠᱮᱜᱼᱟ, ᱡᱟᱦᱟᱸᱭ ᱞᱟᱹᱜᱤᱫ ᱤᱧ ᱚᱲᱟᱜ ᱠᱷᱚᱱ ᱜᱚ ᱦᱚᱧ ᱞᱟᱜᱟ ᱩᱰᱩᱝ ᱠᱮᱫᱮᱭᱟ, ᱟᱨ ᱱᱤᱛᱚᱜ ᱱᱚᱝᱠᱟᱱ ᱚᱠᱛᱚ ᱨᱮ ᱩᱱᱤᱜᱮ ᱱᱤᱛᱚᱜ ᱤᱧᱮ ᱧᱤᱨ ᱵᱟᱹᱜᱤᱣᱤᱧ ᱠᱟᱱᱟ᱾ ᱤᱧᱟᱹᱜ ᱠᱟᱛᱷᱟ ᱫᱚ ᱠᱟᱹᱴᱤᱡ ᱦᱚᱸ ᱵᱟᱭ ᱩᱭᱦᱟᱹᱨ ᱞᱮᱫᱟ᱾ ᱱᱤᱛ ᱚᱠᱛᱚ ᱨᱮ ᱡᱩᱫᱤ ᱤᱧ ᱜᱚᱭ ᱛᱟᱦᱮᱸ ᱠᱚᱜᱼᱟ, ᱮᱱᱠᱷᱟᱱ ᱚᱠᱚᱭ ᱦᱚᱸ ᱵᱟᱭ ᱠᱚᱥᱟ ᱢᱟᱱᱫᱤ ᱠᱮᱠᱚᱣᱟ᱾ ᱰᱟᱠᱛᱚᱨ ᱚᱲᱟᱜ ᱟᱡ ᱜᱮᱭ ᱤᱫᱤ ᱠᱤᱧᱟᱹ᱾ ᱱᱤᱛᱚᱜ ᱤᱧ ᱜᱚ ᱫᱚᱢᱮ ᱜᱤᱧ ᱩᱭᱦᱟᱹᱨᱮ ᱠᱟᱱᱟ᱾ ᱤᱧ ᱜᱚ ᱚᱲᱟᱜ ᱠᱷᱚᱱ ᱩᱰᱩᱝ ᱛᱟᱭᱚᱢ ᱪᱮᱫ ᱠᱷᱚᱵᱚᱨ ᱦᱚᱸ ᱵᱟᱹᱧ ᱦᱟᱛᱟᱣ ᱠᱟᱜᱼᱟ᱾ ᱚᱠᱟᱨᱮ ᱢᱮᱱᱟᱭᱟ, ᱪᱮᱫ ᱞᱮᱠᱟ ᱢᱮᱱᱟᱭᱟ, ᱪᱮᱫ ᱮ ᱡᱚᱢᱮᱜᱼᱟ, ᱪᱮᱫ ᱞᱮᱠᱟᱨᱮ ᱢᱮᱱᱟᱭᱟ, ᱪᱮᱫ ᱠᱷᱟᱱ ᱪᱮᱫ ᱠᱷᱚᱵᱚᱨ ᱦᱚᱸ ᱵᱟᱹᱧ ᱫᱚᱦᱚ ᱟᱠᱟᱫᱟ᱾ ᱚᱠᱚᱭ ᱫᱚ ᱪᱟᱸᱫᱚ ᱥᱮᱯᱮᱧ ᱨᱟᱠᱟᱵᱮ ᱟᱢᱟ ᱥᱚᱱᱟ᱾ ᱚᱠᱟᱛᱮᱢ ᱪᱟᱞᱟᱜ ᱠᱟᱱᱟ ᱵᱟᱹᱦᱩ ᱱᱤᱛ ᱮᱠᱷᱟᱭ ᱜᱮ? ᱤᱧ ᱫᱚ ᱜᱚ ᱵᱟᱵᱟ ᱚᱲᱟᱜ ᱤᱧ ᱪᱟᱞᱟᱜ ᱠᱟᱱᱟ᱾ ᱜᱚ ᱵᱟᱵᱟ ᱚᱲᱟᱜ ᱮᱢ ᱪᱟᱞᱟᱜ ᱠᱟᱱᱟ ᱮᱠᱷᱟᱭ ᱜᱮ? ᱫᱟᱫᱟ ᱫᱚ ᱵᱟᱹᱱᱩᱭ ᱠᱟᱫᱮ ᱛᱮ ᱜᱮᱢ ᱪᱟᱞᱟᱜ ᱠᱟᱱᱟ ᱛᱟᱲᱟᱢ ᱛᱟᱲᱟᱢ ᱛᱮ? ᱚ, ᱫᱟᱫᱟ ᱫᱚ ᱢᱮᱱᱟᱭ ᱫᱚ ᱢᱮᱱᱟᱭ ᱜᱮᱭᱟ, ᱩᱱᱤ ᱫᱚ ᱨᱩᱣᱟᱹᱜ ᱠᱟᱱᱟ, ᱩᱱᱤ ᱫᱚ ᱚᱱᱟᱛᱮ ᱤᱧ ᱮᱥᱠᱟᱨ ᱜᱤᱧ ᱦᱮᱡ ᱮᱱᱟ᱾ ᱫᱟᱫᱟ ᱫᱚᱭ ᱨᱩᱣᱟᱹᱜ ᱠᱟᱱᱟ, ᱟᱫᱚ ᱪᱮᱫ ᱰᱷᱮᱨ ᱜᱮᱭ ᱨᱩᱣᱟᱹᱜ ᱠᱟᱱᱟ ᱠᱤ? ᱟᱪᱪᱷᱟ, ᱤᱧ ᱫᱚᱧ ᱵᱤᱞᱚᱢᱚᱜ ᱠᱟᱱᱟ, ᱤᱧ ᱫᱚᱧ ᱪᱟᱞᱟᱣ ᱦᱚᱫ ᱞᱮᱱ ᱜᱮ᱾ ᱢᱚᱱᱮ ᱦᱩᱭᱩᱜ ᱠᱟᱱᱟ ᱫᱟᱫᱟ ᱫᱚ ᱡᱟᱹᱱᱤᱡ ᱰᱷᱮᱨ ᱜᱮᱭ ᱨᱩᱣᱟᱹᱜ ᱠᱟᱱᱟ, ᱚᱱᱟᱛᱮ ᱵᱟᱹᱦᱩ ᱦᱚᱸᱭ ᱧᱤᱨ ᱵᱟᱹᱜᱤᱭᱟᱭ ᱠᱟᱱᱟ᱾ ᱵᱟᱦ, ᱪᱟᱞᱟᱣ ᱞᱮᱱ ᱜᱤᱧ, ᱢᱟᱨᱟᱝ ᱜᱚᱧ ᱞᱟᱹᱭ ᱦᱚᱴᱚᱣᱟᱭ ᱜᱮ᱾ ᱴᱚᱭᱟ ᱟᱡ ᱜᱚ ᱢᱚᱛᱚ ᱚᱱᱟ ᱵᱩᱨᱩ ᱡᱟᱯᱟᱜ ᱨᱮᱭ ᱛᱟᱦᱮᱱᱟ, ᱠᱟᱹᱴᱤᱡ ᱤᱧ ᱞᱟᱹᱭ ᱦᱚᱴᱚᱣᱟᱭ ᱜᱮ, ᱵᱟᱝᱠᱷᱟᱱ ᱴᱚᱭᱟ ᱪᱮᱫ ᱞᱮᱠᱟ ᱪᱚ ᱦᱟᱸᱜ ᱮ ᱵᱩᱡᱷᱟᱹᱣᱟ᱾ ᱢᱟᱨᱟᱝ ᱜᱚ, ᱢᱟᱨᱟᱝ ᱜᱚ, ᱟᱹᱰᱤ ᱢᱟᱨᱟᱝ ᱜᱷᱚᱴᱚᱱᱟ ᱜᱷᱚᱴᱟᱣ ᱟᱠᱟᱱᱟ᱾ ᱪᱮᱫ ᱪᱤᱠᱟᱹᱭᱮᱱᱟ ᱵᱟᱹᱵᱩ? ᱪᱮᱫ ᱪᱤᱠᱟᱹᱭᱮᱱ ᱛᱮ? ᱚᱱᱛᱮ ᱪᱟᱞᱟᱜ ᱡᱚᱠᱷᱟᱱ ᱫᱟᱫᱟ ᱵᱟᱹᱦᱩᱧ ᱧᱟᱢ ᱠᱮᱫᱮᱭᱟ, ᱟᱫᱚᱧ ᱠᱩᱞᱤ ᱠᱮᱫᱮᱭᱟ, "ᱚᱠᱟᱛᱮᱢ ᱪᱟᱞᱟᱜ ᱠᱟᱱᱟ?" ᱟᱫᱚᱭ ᱞᱟᱹᱭᱟᱹᱧ ᱠᱟᱱᱟ, "ᱜᱚ ᱵᱟᱵᱟ ᱚᱲᱟᱜ ᱤᱧ ᱪᱟᱞᱟᱜ ᱠᱟᱱᱟ᱾" ᱟᱫᱚᱭ ᱢᱤᱛᱟᱹᱧ ᱠᱟᱱᱟ, "ᱫᱟᱫᱟ ᱫᱚᱭ ᱨᱩᱣᱟᱹᱜ ᱠᱟᱱᱟ᱾" ᱟᱫᱚ ᱢᱚᱱᱮ ᱢᱚᱱᱮ ᱛᱤᱧ ᱢᱮᱱᱮᱜᱼᱟ, ᱫᱟᱫᱟ ᱫᱚ ᱡᱟᱹᱱᱤᱡ ᱧᱤᱨ ᱵᱟᱹᱜᱤᱭᱟᱭ ᱠᱟᱱᱟᱭ᱾ ᱚᱱᱟ ᱦᱚᱛᱮᱡ ᱛᱮ ᱟᱢ ᱴᱷᱮᱡ ᱤᱧ ᱦᱮᱡ ᱟᱠᱟᱱᱟ᱾ ᱱᱚᱣᱟ ᱞᱚᱞᱚ ᱥᱤᱛᱩᱝ ᱨᱮ ᱟᱭᱢᱟ ᱦᱚᱲ ᱜᱮᱠᱚ ᱨᱩᱣᱟᱹ ᱟᱡᱟᱨᱚᱜ ᱠᱟᱱᱟ ᱟᱨ ᱠᱚ ᱜᱚᱡᱚᱜ ᱠᱟᱱᱟ᱾ ᱪᱮᱫ ᱮᱢ ᱞᱟᱹᱭᱮᱜᱼᱟ? ᱤᱧ ᱨᱮᱱ ᱵᱮᱴᱟ ᱫᱚ ᱪᱮᱫ ᱱᱩᱱᱟᱹᱜ ᱜᱮᱭ ᱨᱩᱣᱟᱹᱜ ᱠᱟᱱᱟ? ᱱᱤᱛ ᱜᱮ ᱚᱲᱟᱜ ᱪᱟᱞᱟᱣ ᱠᱟᱛᱮ ᱤᱧ ᱰᱟᱠᱛᱚᱨ ᱚᱲᱟᱜ ᱤᱧ ᱤᱫᱤᱭᱮᱭᱟ᱾